ᱟᱲᱟᱜ ᱡᱚᱢ ᱛᱮ ᱛᱮᱭᱟᱨ ᱠᱟᱱᱟ, ᱡᱚᱱᱰᱨᱟ ᱫᱟᱠᱟ ᱡᱚᱢ ᱛᱮ ᱛᱮᱭᱟᱨ ᱠᱟᱱᱟ᱾ ᱡᱚᱢ ᱞᱮ᱾ ᱵᱟᱭᱟᱨ ᱠᱟᱱᱟ᱾ ᱦᱮᱞᱳ, ᱥᱟᱱᱟᱢ ᱠᱚ ᱡᱚᱦᱟᱨ ᱜᱮ, ᱟᱨ ᱤᱧᱟᱹᱜ ᱭᱩᱴᱩᱵᱽ ᱪᱮᱱᱮᱞ ᱥᱟᱱᱟᱢ ᱠᱚ ᱜᱮ ᱛᱟᱭᱚᱢ ᱫᱟᱨᱟᱢ ᱯᱮ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱟᱢᱟᱝ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱮ ᱱᱤᱛᱚᱜ ᱫᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱟᱨ ᱤᱧ ᱫᱚ ᱢᱤᱱᱟᱹᱧᱟ ᱠᱚᱠᱨᱟᱡᱷᱟᱲ ᱨᱮ᱾ ᱛᱮᱦᱮᱧ ᱫᱚ ᱦᱚᱸᱜᱼᱚᱭ ᱯᱮ ᱧᱮᱞᱮᱧ ᱠᱟᱱᱟ, ᱵᱮᱜᱽ ᱤᱧ ᱟᱹᱜᱩ ᱠᱟᱫᱟ ᱛᱟᱭᱱᱚᱢ ᱥᱮᱫ ᱨᱮᱦᱚᱸ, ᱞᱟᱦᱟ ᱥᱮᱫ ᱨᱮᱦᱚᱸ, ᱟᱨᱦᱚᱸ ᱛᱤᱨᱮ ᱛᱤᱧ ᱴᱚᱯᱞᱟ ᱟᱫᱚᱧ ᱢᱚᱰᱷᱟᱣ ᱠᱟᱱᱟ ᱚᱲᱟᱜ ᱛᱮ᱾ ᱪᱮᱫᱟᱜ ᱪᱚᱝ ᱛᱮᱦᱮᱧ ᱫᱚ ᱯᱩᱡᱟᱹ ᱪᱷᱩᱴᱤ ᱞᱮ ᱧᱟᱢ ᱠᱟᱫᱟ ᱛᱮᱦᱮᱧ ᱠᱷᱚᱱ ᱫᱚ, ᱟᱨ ᱪᱟᱞᱟᱜ ᱠᱟᱱᱟ ᱚᱲᱟᱜ ᱛᱮ, ᱢᱟᱱᱮ ᱩᱫᱟᱞᱜᱩᱲᱤᱧ ᱪᱟᱞᱟᱜ ᱠᱟᱱᱟ ᱠᱚᱠᱨᱟᱡᱷᱟᱲ ᱠᱷᱚᱱ᱾ ᱟᱫᱚᱧ ᱪᱟᱞᱟᱜᱼᱟ ᱜᱟᱹᱰᱤ ᱛᱮ, ᱫᱟᱫᱟ ᱢᱤᱫᱴᱮᱡ ᱜᱟᱹᱰᱤ ᱛᱮ᱾ ᱟᱫᱚ ᱱᱚᱸᱰᱮ ᱠᱷᱚᱱ ᱠᱟᱨᱤᱜᱟᱸᱣ ᱫᱷᱟᱹᱨᱤᱡ ᱪᱟᱞᱟᱜ ᱦᱩᱭᱩᱜ ᱛᱤᱧᱟᱹ᱾ ᱟᱫᱚ ᱫᱮᱞᱟ ᱛᱚᱵᱮ ᱛᱮᱦᱮᱧᱟᱜ ᱱᱚᱣᱟ ᱚᱲᱟᱜ ᱪᱟᱞᱟᱜ ᱵᱞᱚᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚᱵᱮᱧ ᱥᱮᱴᱮᱨᱱᱟ ᱠᱟᱨᱤᱜᱟᱸᱣ ᱛᱮ᱾ ᱟᱫᱚ ᱱᱤᱛᱚᱜ ᱤᱧ ᱯᱷᱮᱰ ᱱᱟ᱾ ᱟᱫᱚ ᱛᱷᱚᱲᱟ ᱜᱟᱱ ᱛᱟᱺᱜᱤ ᱦᱩᱭᱩᱜ ᱛᱤᱧᱟᱹ, ᱡᱮ ᱦᱟᱹᱱᱠᱩ ᱚᱠᱟᱨᱮ ᱵᱟᱝ ᱠᱚ ᱛᱤᱭᱟᱹᱜ ᱠᱮᱫ, ᱟᱫᱚ ᱛᱷᱚᱲᱟᱧ ᱛᱟᱺᱜᱤ ᱠᱟᱜ ᱞᱮᱜᱮ᱾ ᱟᱫᱚᱞᱮ ᱫᱮᱡ ᱮᱱᱟ ᱜᱟᱹᱰᱤ ᱨᱮ, ᱟᱫᱚ ᱞᱮ ᱫᱚ ᱵᱟᱝ, ᱟᱫᱚᱧ ᱫᱮᱡ ᱮᱱᱟ ᱮᱱᱟᱱ ᱨᱮᱜᱮ᱾ ᱟᱫᱚ ᱱᱤᱛᱚᱜ ᱫᱚᱞᱮ ᱪᱟᱞᱟᱜ ᱠᱟᱱᱟ, ᱟᱫᱚ ᱛᱷᱚᱲᱟ ᱜᱟᱱ ᱴᱟᱭᱤᱢ ᱡᱟᱹᱨᱩᱲ ᱟᱞᱮᱭᱟ ᱟᱨ ᱪᱮᱫ᱾ ᱛᱚᱵᱮ ᱡᱚᱲᱟᱣ ᱛᱟᱦᱮᱱ ᱛᱟᱵᱚᱱ ᱯᱮ᱾ ᱦᱮᱞᱳ ᱵᱚᱱ ᱞᱟᱹᱭ᱾ ᱦᱮᱞᱳ᱾ ᱛᱚᱵᱮ ᱞᱮ ᱥᱮᱴᱮᱨ ᱮᱱᱟ᱾ ᱱᱤᱛᱚᱜ ᱫᱚ ᱱᱚᱣᱟ ᱫᱚ ᱦᱩᱭᱩᱜ ᱠᱟᱱᱟ ᱵᱚᱨᱢᱟ᱾ ᱟᱫᱚ ᱱᱚᱜᱼᱚᱭ ᱛᱟᱭᱱᱚᱢ ᱥᱮᱫ ᱯᱮ ᱧᱮᱞ ᱫᱟᱲᱮᱭᱟᱜ ᱠᱟᱱᱟ᱾ ᱟᱫᱚ ᱱᱤᱛᱚᱜ ᱫᱚᱞᱮ ᱡᱚᱢ ᱞᱟᱹᱜᱤᱫ, ᱨᱮᱸᱜᱮᱡ ᱠᱟᱱᱟ ᱛᱚ, ᱨᱮᱸᱜᱮᱡ ᱫᱚ ᱵᱟᱝ ᱨᱮᱸᱜᱮᱡ ᱠᱟᱱᱟ, ᱟᱫᱚ ᱡᱚᱢ ᱦᱩᱭᱩᱜᱼᱟ ᱱᱤᱛᱚᱜ ᱫᱚ᱾ ᱟᱫᱚ ᱫᱮᱞᱟ ᱱᱤᱛᱚᱜ ᱫᱚ ᱡᱚᱢ ᱠᱟᱜ ᱞᱮᱜᱮ ᱛᱷᱚᱲᱟ᱾ ᱟᱫᱚ ᱱᱚᱣᱟ ᱜᱮ ᱤᱧ ᱫᱚ ᱢᱤᱨᱟᱢᱤᱥ ᱫᱟᱠᱟᱧ ᱡᱚᱢ ᱠᱮᱫᱟ ᱟᱨ ᱪᱮᱫ᱾ ᱟᱫᱚ ᱱᱟᱜᱽᱨᱤ ᱡᱩᱞᱤ ᱟᱹᱣᱨᱤ ᱛᱤᱭᱟᱹᱜ ᱨᱮ ᱦᱟᱱᱮ ᱧᱮᱞ ᱯᱮ, ᱰᱟᱦᱟᱨ ᱦᱟᱱᱟ ᱥᱟ ᱱᱚᱣᱟ ᱥᱟ ᱠᱟᱹᱥᱤ ᱠᱚ ᱵᱟᱦᱟ ᱵᱟᱲᱟᱣ ᱠᱟᱱᱟ, ᱛᱤᱱᱟᱹᱜ ᱵᱮᱥ ᱧᱮᱞᱚᱜ ᱠᱟᱱᱟ ᱥᱮ ᱪᱮᱫ? Colorful flowers and buzzing bees, the sun, the moon, the clouds and the stars, rivers and ᱛᱤᱭᱟᱹᱜ ᱠᱮᱫᱟᱞᱮ ᱟᱨ ᱡᱟᱹᱥᱛᱤ ᱡᱮᱞᱮᱧ ᱫᱚ ᱵᱟᱹᱱᱩᱜᱼᱟ᱾ ᱱᱤᱛᱚᱜ ᱫᱚ ᱱᱚᱣᱟ ᱫᱚ ᱦᱩᱭᱩᱜ ᱠᱟᱱᱟ ᱱᱟᱝᱜᱽᱨᱤ ᱡᱩᱞᱤ, ᱱᱟᱝᱜᱽᱨᱤ ᱡᱩᱞᱤ ᱨᱮᱱᱟᱜ ᱪᱟ ᱵᱟᱜᱟᱱ ᱠᱟᱱᱟ ᱱᱚᱣᱟ ᱫᱚ᱾ ᱟᱨ ᱚᱱᱟ ᱜᱟᱰᱟ ᱞᱮ ᱯᱟᱨᱚᱢ ᱞᱮᱠᱷᱟᱡ ᱜᱮᱞᱮ ᱛᱤᱭᱟᱹᱜ ᱫᱟ ᱦᱟᱸᱜ ᱟᱞᱮᱭᱟᱜ ᱡᱟᱭᱜᱟ ᱜᱮ᱾ ᱦᱮᱸ, ᱛᱚᱵᱮ ᱯᱷᱟᱭᱱᱟᱞᱤ ᱩᱫᱟᱞᱜᱩᱲᱤ ᱥᱮᱴᱮᱨ ᱦᱩᱭᱱᱟ᱾ ᱟᱫᱚ ᱛᱤᱱᱟᱹᱜ ᱦᱩᱭᱩᱜ ᱠᱟᱱᱟ? 12:30ᱴᱟ, ᱟᱹᱰᱤ ᱜᱷᱟᱹᱲᱤᱡ ᱜᱮ ᱦᱩᱭᱱᱟ᱾ ᱟᱫᱚ ᱦᱟᱱᱮ ᱧᱮᱞ ᱯᱮ, ᱱᱚᱣᱟ ᱠᱟᱱ ᱜᱮᱭᱟ ᱩᱫᱟᱞᱜᱩᱲᱤ᱾ ᱟᱫᱚ ᱚᱲᱟᱜ ᱛᱮ ᱤᱱᱟᱹ ᱫᱤᱱ ᱵᱟᱫ ᱟᱫᱚ ᱛᱷᱚᱲᱟ ᱜᱟᱱ ᱡᱚᱢ ᱡᱤᱱᱤᱥ ᱤᱫᱤ ᱦᱩᱭᱩᱜᱼᱟ, ᱢᱟᱱᱮ ᱪᱮᱫ, ᱟᱯᱮᱞ᱾ ᱢᱟᱹᱭ ᱦᱚᱸ ᱢᱮᱱᱟᱭᱟ ᱵᱟᱝ, ᱢᱩᱱᱩ ᱢᱮᱱᱟᱭᱟ, ᱟᱨ ᱜᱚᱜᱚ ᱞᱟᱹᱜᱤᱫ ᱦᱚᱸ ᱥᱮ ᱤᱧ ᱞᱟᱹᱜᱤᱫ ᱦᱚᱸ, ᱟᱫᱚᱧ ᱤᱫᱤ ᱠᱟᱜ ᱞᱟᱹᱜᱤᱫ᱾ ᱠᱤᱨᱤᱧ ᱦᱩᱭᱱᱟ ᱟᱯᱮᱞ ᱟᱨ ᱱᱟᱥᱯᱚᱛᱤ᱾ ᱛᱚᱵᱮ ᱦᱟᱱᱮ ᱜᱟᱹᱰᱤ ᱪᱟᱞᱟᱣᱱᱟ ᱟᱨ ᱤᱧᱤᱧ ᱥᱮᱴᱮᱨᱱᱟ᱾ ᱦᱮᱸ, ᱢᱤᱱᱟᱹᱧᱟ ᱱᱚᱛᱮ ᱨᱮ᱾ ᱟᱫᱚᱧ ᱱᱤᱛᱚᱜ ᱫᱚᱧ ᱵᱚᱞᱚ ᱞᱮᱱ ᱜᱮ ᱚᱲᱟᱜ ᱥᱮᱫ ᱜᱮ, ᱚᱲᱟᱜ ᱥᱮᱫ ᱜᱮ᱾ ᱦᱮᱸ, ᱦᱟᱹᱱᱠᱩ ᱦᱟᱱᱛᱮ ᱠᱷᱚᱱ ᱠᱚ ᱠᱟᱹᱣᱢᱟᱹᱣᱟᱹᱧ ᱠᱟᱱᱟ, ᱪᱮᱫ ᱵᱟᱝ ᱠᱚ ᱠᱟᱹᱣᱢᱟᱹᱣᱮᱫ ᱠᱟᱱ, ᱦᱟᱹᱱᱠᱩ ᱞᱮᱰᱤᱥ ᱯᱟᱨᱴᱤ ᱠᱚ ᱦᱤᱡᱩᱜ ᱠᱟᱱᱟ᱾ ᱟᱫᱚ ᱤᱧ ᱫᱚ ᱛᱚᱵᱮᱧ ᱵᱚᱞᱚ ᱞᱮᱱ ᱜᱮ, ᱛᱚᱵᱮ ᱤᱱᱟᱹ ᱢᱟᱹᱦᱱᱟᱹ, ᱵᱟᱨ ᱢᱟᱹᱦᱱᱟᱹ ᱵᱟᱫ ᱤᱧ ᱦᱤᱡᱩᱜ ᱠᱟᱱᱟ᱾ ᱟᱫᱚ ᱛᱚᱵᱮ ᱠᱷᱟᱱᱤᱧ ᱥᱮᱴᱮᱨ ᱱᱟ ᱦᱟᱱᱮ ᱚᱲᱟᱜ ᱥᱮᱫ, ᱤᱧ ᱧᱮᱞ ᱞᱮᱠᱚ ᱜᱮ ᱚᱠᱚᱭ ᱠᱚ ᱢᱮᱱᱟᱜ ᱠᱚᱣᱟ ᱥᱮ ᱵᱟᱹᱱᱩᱜ ᱠᱚᱣᱟ᱾ ᱚᱠᱟ ᱵᱟᱲᱟᱭᱮᱱᱟ ᱯᱮ ᱯᱮᱲᱟ ᱦᱚᱲ? ᱮ ᱦᱮ ᱦᱮ, ᱯᱚᱭᱥᱟᱧ ᱧᱮᱞ ᱞᱮᱠᱚ ᱜᱮ᱾ ᱳ, मोनू, किधर गया? ᱚ, ᱦᱮᱸ, ᱱᱩᱠᱩ ᱤᱧ ᱫᱟᱨᱟᱢ ᱠᱚ ᱦᱮᱡ ᱮᱱᱟ᱾ ᱟᱭᱢᱟ ᱰᱷᱮᱨ, ᱟᱭᱢᱟ ᱦᱚᱲ ᱟᱠᱚ ᱮᱱᱛᱮ, ᱟᱭᱢᱟ ᱰᱷᱮᱨ ᱮᱱᱛᱮ᱾ ᱟᱫᱚ ᱢᱤᱫ ᱛᱤ ᱛᱮ ᱰᱚᱵᱚᱜ ᱵᱚᱞᱮ᱾ ᱦᱮᱸ, ᱵᱚᱞᱮ, ᱢᱤᱫ ᱛᱤ ᱛᱮ᱾ ᱡᱤᱣᱤ ᱨᱮᱭᱟᱜ ᱦᱚᱲᱢᱚ ᱠᱚ᱾ ᱵᱮᱥ ᱜᱮ, ᱟᱯᱮ ᱜᱮ ᱞᱟᱹᱭ ᱯᱮ, ᱟᱯᱮᱭᱟᱜ ᱪᱮᱫ ᱠᱷᱚᱵᱚᱨ? ᱟᱞᱮ ᱦᱚᱸ ᱚᱱᱠᱟ, ᱚᱠᱟ ᱫᱚ ᱵᱩᱞᱟᱹᱣ ᱠᱚ, ᱚᱠᱟ ᱥᱤᱛᱩᱝ ᱛᱮ᱾ ᱟᱫᱚ ᱤᱧ ᱫᱚ ᱪᱮᱫ ᱞᱮᱠᱟᱢ ᱧᱮᱞᱮᱧ ᱠᱟᱱᱟ, ᱨᱚᱦᱚᱲ ᱧᱚᱜ ᱥᱮ ᱢᱚᱴᱟ ᱧᱚᱜ ᱥᱮ ᱤᱱᱠᱟ ᱜᱮ? ᱤᱭᱟᱹ, ᱵᱟᱝ᱾ ᱦᱤᱨᱳ ᱞᱮᱠᱟ ᱵᱚᱞᱮ᱾ ᱥᱤᱧ ᱟᱲᱟᱜ ᱡᱚᱢ ᱛᱮ ᱛᱮᱭᱟᱨ ᱠᱟᱱᱟ, ᱡᱚᱱᱰᱨᱟ ᱫᱟᱠᱟ ᱡᱚᱢ ᱛᱮ ᱛᱮᱭᱟᱨ ᱠᱟᱱᱟ᱾ ᱤᱧ ᱡᱚᱢ ᱵᱟᱭᱟᱨ ᱠᱟᱱᱟ᱾ Hello, hello, hello. ᱦᱚᱸᱜᱼᱚᱭ ᱧᱮᱞ ᱢᱮ, ᱦᱚᱸᱜᱼᱚᱭ ᱪᱮᱫ ᱤᱧ ᱟᱹᱜᱩ ᱠᱟᱜ ᱢᱮ᱾ ᱱᱚᱜᱼᱚᱭ ᱟᱭᱢᱟ ᱰᱷᱮᱨ ᱞᱟᱹᱰᱩ᱾ ᱟᱨᱦᱚᱸ ᱞᱟᱹᱰᱩ ᱢᱟ ᱦᱟᱸᱰᱮ ᱜᱟᱹᱰᱤ ᱨᱮᱠᱚ ᱤᱫᱤ ᱛᱚᱨᱟ ᱠᱮᱫ᱾ ᱧᱮᱞ ᱜᱮ ᱪᱟᱞᱟᱜ ᱦᱩᱭᱩᱜᱼᱟ᱾ ᱪᱟᱞᱟᱜ ᱦᱩᱭᱩᱜᱼᱟ᱾ ᱠᱟᱱᱯᱩᱨ ᱨᱮ᱾ ᱦᱚᱸᱜᱼᱚᱭ᱾ ᱦᱮᱸ? ᱚᱞᱴᱳ ᱛᱮ᱾ ᱪᱤᱞᱤ ᱠᱟᱱᱟᱭ? ᱢᱩᱱᱩ ᱦᱚᱸᱭ ᱨᱩᱣᱟᱹᱜ ᱠᱟᱱᱟ ᱱᱤᱛᱚᱜ ᱫᱚ᱾ ᱜᱚᱜᱚ ᱦᱚᱸᱭ ᱨᱩᱣᱟᱹᱜ ᱠᱟᱱᱟ᱾ ᱱᱤᱛᱚᱜ ᱫᱚᱢ ᱵᱮᱥ ᱧᱚᱜ ᱮᱱᱟ? ᱦᱮᱸ, ᱞᱩᱠᱠᱷᱤ ᱵᱟᱨᱮ ᱞᱮᱫ ᱛᱟᱦᱮᱸ᱾ ᱢᱚᱡᱽ ᱟᱠᱟᱱᱟ᱾ ᱦᱟᱹᱯᱟᱹᱭ ᱟᱹᱨᱩᱵ ᱥᱟᱯᱷᱟ ᱞᱮᱢ, ᱟᱹᱨᱩᱵ ᱥᱟᱯᱷᱟ᱾ ᱟᱹᱵᱩᱜ ᱟᱯᱟ ᱞᱮᱢ᱾ ᱟᱫᱚ ᱚᱱᱟ ᱜᱟᱹᱰᱤ ᱛᱮ ᱞᱟᱹᱰᱩ ᱢᱟ ᱪᱟᱞᱟᱣ ᱛᱚᱨᱟᱭᱮᱱ, ᱟᱹᱜᱩ ᱠᱟᱜ ᱞᱟᱹᱜᱤᱫ ᱚᱱᱟ᱾ ᱛᱚᱵᱮ ᱦᱚᱲᱟᱜ ᱢᱟᱭ ᱥᱮᱴᱮᱨᱮᱱᱟ, ᱟᱫᱚ ᱛᱚᱵᱮ ᱠᱷᱟᱱ ᱱᱚᱛᱮ ᱠᱩᱰᱟᱹᱢ ᱥᱮᱱᱟᱜ ᱛᱷᱚᱲᱟᱧ ᱩᱫᱩᱜ ᱟᱵᱚᱱ ᱞᱟᱹᱜᱤᱫ᱾ ᱱᱚᱣᱟ ᱜᱮ ᱦᱩᱭᱩᱜ ᱠᱟᱱᱟ ᱠᱩᱰᱟᱹᱢ ᱥᱮᱫ ᱫᱚ᱾ ᱟᱫᱚ ᱠᱩᱰᱟᱹᱢ ᱥᱮᱫ ᱢᱟᱱᱮ ᱫᱚ ᱱᱚᱣᱟ ᱫᱚ ᱦᱩᱭᱱᱟ ᱱᱚᱜᱼᱚᱭ ᱠᱩᱧ ᱱᱚᱰᱮ ᱫᱟᱥᱟᱣ ᱞᱮᱱᱟ, ᱟᱫᱚ ᱦᱚᱸᱜᱼᱚᱭ ᱠᱚ ᱯᱟᱠᱟ ᱨᱩᱣᱟᱹᱲ ᱠᱮᱫᱟ᱾ ᱳ, ᱯᱟᱱᱤ ᱦᱮ᱾ Hello, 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 hello. ᱦᱮᱸ, ᱟᱨ ᱦᱟᱱᱮ ᱠᱟᱱᱴᱷᱟᱲ ᱫᱟᱨᱮ, ᱟᱨ ᱱᱤᱛᱚᱜ ᱫᱚᱧ ᱟᱹᱨᱩᱵ ᱥᱟᱯᱷᱟ ᱞᱮᱱ ᱜᱮ ᱡᱟᱸᱜᱟ ᱠᱚ ᱟᱨᱤᱧ ᱵᱚᱞᱚᱜᱼᱟ᱾ ᱦᱳ, ᱟᱨ ᱨᱟᱹᱥᱠᱟᱹ ᱨᱮᱭᱟᱜ ᱠᱟᱛᱷᱟ, ᱱᱚᱣᱟ ᱱᱟᱹᱨᱠᱚᱲ ᱫᱚ ᱱᱚᱜᱼᱚᱭ ᱱᱚᱣᱟ ᱯᱷᱟᱥᱴ ᱴᱟᱭᱤᱢ ᱱᱤᱭᱟᱹ ᱵᱟᱨ ᱡᱚᱭᱮᱱᱟ᱾ ᱳ ᱵᱟᱯᱨᱮ, ᱤᱫᱷᱟᱨ ᱵᱷᱤ ᱱᱟᱹᱨᱠᱚᱲ ᱟᱨ ᱤᱫᱷᱟᱨ ᱵᱷᱤ ᱱᱟᱹᱨᱠᱚᱲ᱾ ᱛᱚᱵᱮ ᱡᱚᱢ ᱦᱩᱭᱩᱜᱼᱟ, ᱛᱟᱭᱚᱢ ᱛᱮ ᱞᱟᱹᱰᱩ ᱵᱮᱱᱟᱣ ᱠᱟᱛᱮ ᱥᱮ ᱫᱟᱜ ᱧᱩᱭ ᱦᱩᱭᱩᱜᱼᱟ᱾